ᱫᱚᱦᱚ ᱞᱟᱹᱜᱤᱫ ᱤᱧ ᱫᱚᱧ ᱠᱤᱨᱤᱧ ᱟᱹᱜᱩᱭᱟ ᱨᱟᱹᱱᱩ, ᱦᱟᱺᱰᱤ ᱫᱚᱦᱚ ᱞᱟᱹᱜᱤᱫ ᱤᱧ ᱫᱚᱧ ᱠᱤᱨᱤᱧ ᱟᱹᱜᱩᱭᱟ ᱨᱟᱹᱱᱩ, ᱛᱤᱦᱤᱧ ᱫᱚᱧ ᱨᱳᱥᱴ ᱠᱚ ᱛᱟᱵᱚᱱᱟ ᱥᱮᱠᱥᱤ ᱠᱤᱪᱷᱩ ᱯᱟᱱᱩ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢᱟ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱛᱮ ᱦᱩᱭᱩᱜ ᱠᱟᱱᱟ, ᱪᱮᱫᱟᱜ ᱥᱮ ᱛᱮᱦᱮᱧ ᱫᱚ ᱯᱟᱱᱩ ᱥᱴᱟᱨ ᱤᱧ ᱨᱳᱥᱴ ᱠᱚ ᱛᱟᱵᱚᱱᱟ᱾ বলেন কি? ᱦᱮᱸ, ᱮᱠᱫᱚᱢ ᱴᱷᱤᱠ ᱯᱮ ᱟᱸᱡᱚᱢ ᱫᱟ᱾ ᱮᱢᱚᱱ ᱴᱷᱟᱨᱠᱤ ᱯᱟᱱᱩ ᱥᱴᱟᱨ ᱡᱮ ᱠᱨᱳᱢ ᱵᱨᱟᱣᱡᱟᱨ ᱩᱱᱟᱹᱜ ᱴᱟᱯᱟ ᱴᱚᱯᱟ ᱵᱷᱤᱰᱤᱭᱳ ᱠᱚ ᱠᱚᱨᱟᱣ ᱫᱟ, ᱚᱱᱟᱛᱮ ᱚᱱᱟ ᱯᱚᱭᱥᱟ ᱫᱚ ᱢᱟᱱᱮ ᱫᱤᱱ ᱵᱟᱝ ᱜᱩᱡᱽᱨᱟᱹᱜ ᱠᱟᱱ ᱛᱟᱠᱚ᱾ ᱚᱱᱟ ᱞᱮᱠᱟ ᱟᱨ ᱤᱱᱥᱴᱟᱜᱨᱟᱢ ᱨᱮᱦᱚᱸ ᱵᱷᱤᱰᱤᱭᱳ ᱟᱯᱞᱳᱰ ᱠᱟᱛᱮ ᱯᱚᱭᱥᱟ ᱤᱱᱠᱟᱢ ᱨᱮᱭᱟᱜ ᱠᱚ ᱪᱮᱥᱴᱟᱭᱮᱫᱟ᱾ সত্যি? ᱦᱮᱸ, ᱮᱠᱫᱚᱢ ᱥᱚᱛᱛᱤ᱾ ᱛᱚ ᱢᱤᱫ ᱪᱚᱴ ᱵᱚᱱ ᱧᱮᱞ ᱟᱹᱜᱩ ᱞᱮᱜᱮ ᱩᱱᱠᱩᱣᱟᱜ ᱚᱱᱟ ᱯᱟᱱᱩ ᱥᱴᱟᱨᱟᱜ ᱥᱮᱠᱥᱤ ᱨᱤᱞᱥ᱾ ᱧᱮᱞ ᱠᱮᱫᱟ ᱯᱮ ᱪᱮᱫ ᱞᱮᱠᱟ ᱤᱱᱥᱴᱟᱜᱨᱟᱢ ᱨᱮᱫᱚ ᱥᱟᱹᱨᱤᱯ ᱥᱟᱹᱨᱤᱯ ᱵᱷᱤᱰᱤᱭᱳ ᱠᱚ ᱡᱩᱛ ᱫᱟ᱾ ᱢᱚᱱᱮ ᱦᱩᱭᱩᱜ ᱠᱟᱱᱟ ᱡᱮ ᱤᱱᱥᱴᱟᱜᱨᱟᱢ ᱨᱮᱱ ᱦᱚᱲ ᱫᱚ ᱱᱩᱠᱩᱣᱟᱜ ᱠᱟᱱᱰᱚ ᱠᱟᱨᱠᱷᱟᱱᱟ ᱫᱚ ᱵᱟᱝ ᱠᱚ ᱵᱟᱲᱟᱭᱟ, ᱠᱤᱱᱛᱩ ᱤᱱᱥᱴᱟᱜᱨᱟᱢ ᱨᱮ ᱡᱟᱦᱟᱸᱭ ᱠᱚ ᱤᱭᱩᱡᱟ ᱩᱱᱠᱩ ᱫᱚ ᱚᱱᱱᱚ ᱞᱮᱵᱮᱞ ᱨᱮᱱ ᱯᱟᱵᱽᱞᱤᱠ ᱠᱟᱱᱟ ᱠᱚ᱾ ᱩᱱᱠᱩ ᱜᱚᱴᱟ ᱠᱨᱳᱢ ᱵᱨᱟᱣᱡᱟᱨ, ᱜᱩᱜᱮᱞ ᱜᱚᱴᱟ ᱠᱚ ᱥᱟᱨᱪ ᱟᱹᱜᱩ ᱠᱟᱫᱟ, ᱛᱚᱵᱮ ᱜᱮ ᱟᱯᱮᱭᱟᱜ ᱵᱷᱤᱰᱤᱭᱳ ᱠᱚ ᱧᱮᱞ ᱫᱟ᱾ ᱢᱟᱱᱮ ᱵᱷᱟᱭ, ᱪᱮᱫ ᱢᱮᱱᱟ, ᱱᱩᱠᱩ ᱫᱚ ᱪᱮᱫ ᱞᱮᱠᱟᱱ ᱞᱮᱵᱮᱞ ᱨᱮᱱ ᱦᱚᱲ ᱠᱟᱱᱟ ᱠᱚ? ᱢᱟᱱᱮ ᱠᱨᱳᱢ ᱵᱨᱟᱣᱡᱟᱨ ᱨᱮ ᱴᱟᱯᱟᱴᱚᱯ ᱠᱚ ᱠᱚᱨᱟᱣ ᱫᱟ, ᱟᱨ ᱱᱟᱛᱮ ᱮᱠᱥ ᱢᱟᱱᱮ ᱴᱩᱭᱴᱟᱨ ᱨᱮᱦᱚᱸ ᱟᱭᱰᱤ ᱵᱮᱱᱟᱣ ᱠᱟᱛᱮ ᱴᱟᱯᱟᱴᱚᱯᱟᱜ ᱵᱷᱤᱰᱤᱭᱳ ᱠᱚ ᱟᱯᱞᱳᱰ ᱫᱟ᱾ ᱛᱟᱣ ᱨᱮᱦᱚᱸ ᱯᱚᱭᱥᱟ ᱨᱮᱭᱟᱜ ᱤᱭᱟᱹ ᱵᱟᱝ, ᱠᱚᱢᱤ ᱵᱟᱝ ᱤᱭᱟᱹᱜ ᱠᱟᱱ ᱛᱟᱠᱚᱣᱟ, ᱯᱚᱭᱥᱟ ᱛᱮ ᱫᱷᱤᱨᱯᱟᱹ ᱵᱟᱝ ᱠᱚ ᱟᱹᱭᱠᱟᱹᱣ ᱫᱟ᱾ ᱚᱱᱟ ᱞᱟᱹᱜᱤᱫ ᱟᱨᱚ ᱤᱱᱥᱴᱟᱜᱨᱟᱢ ᱨᱮᱠᱚ ᱦᱮᱡ ᱟᱠᱟᱱᱟ ᱵᱷᱤᱰᱤᱭᱳ ᱟᱯᱞᱳᱰ᱾ কি মানুষ রে বাবা, ছি! ᱢᱟᱱᱮ ᱵᱷᱟᱭ, ᱪᱮᱫ ᱮᱢ ᱢᱮᱱᱟ, ᱤᱱᱥᱴᱟᱜᱨᱟᱢ ᱨᱮᱦᱚᱸ ᱟᱥᱟᱭ ᱫᱟᱠᱚ ᱡᱮ ᱟᱞᱮ ᱦᱚᱸ ᱴᱚᱯᱟ ᱴᱚᱯᱟ ᱵᱷᱤᱰᱤᱭᱳ ᱞᱮ ᱧᱮᱞᱟ ᱯᱷᱨᱤ ᱛᱮ, ᱵᱟᱝᱠᱷᱟᱱ ᱩᱱᱠᱩ ᱫᱚ ᱤᱭᱟᱹ ᱨᱮᱫᱚ ᱠᱚ ᱤᱭᱟᱹ ᱠᱟᱜ ᱠᱟᱱᱟ ᱛᱚ, ᱢᱟᱱᱮ ᱴᱩᱭᱴᱟᱨ ᱨᱮᱫᱚ ᱚᱱᱞᱤ ᱯᱷᱮᱱᱥ ᱮᱠᱟᱣᱩᱱᱴ ᱠᱚ ᱡᱷᱤᱡ ᱠᱟᱜ ᱠᱟᱱᱟ, ᱟᱨ ᱚᱸᱰᱮ ᱡᱟᱦᱟᱸᱭ ᱵᱷᱤᱰᱤᱭᱳ ᱧᱮᱞᱟ ᱩᱱᱠᱩ ᱫᱚ ᱥᱟᱵᱥᱠᱨᱟᱭᱤᱵ ᱦᱩᱭᱩᱜ ᱛᱟᱠᱚᱣᱟ ᱩᱱᱠᱩᱣᱟᱜ ᱪᱮᱱᱮᱞ᱾ ᱠᱤᱱᱛᱩ ᱟᱵᱚ ᱞᱮᱠᱟᱱ ᱢᱤᱰᱤᱞ ᱠᱞᱟᱥ ᱦᱚᱲ ᱫᱚ ᱵᱟᱝᱠᱚ ᱥᱟᱵᱥᱠᱨᱟᱭᱤᱵ ᱫᱟᱲᱮᱭᱟᱜ ᱠᱟᱱᱟ ᱚᱱᱟ ᱚᱱᱞᱤ ᱯᱷᱮᱱ ᱤᱭᱟᱹ ᱛᱟᱠᱚ, ᱯᱮᱡᱽ ᱛᱟᱠᱚ᱾ ᱚᱱᱟ ᱞᱟᱹᱜᱤᱫ ᱩᱱᱠᱩ ᱫᱚ ᱤᱱᱥᱴᱟᱜᱨᱟᱢ ᱨᱮᱠᱚ ᱪᱟᱞᱟᱜ ᱠᱟᱱᱟ ᱱᱩᱠᱩ ᱯᱟᱱᱩ ᱥᱴᱟᱨᱟᱜ ᱵᱷᱤᱰᱤᱭᱳ ᱧᱮᱞ᱾ ᱠᱤᱱᱛᱩ ᱚᱱᱟ ᱨᱮᱫᱚ ᱠᱷᱩᱵ ᱥᱩᱨᱤᱯ, ᱡᱮᱢᱚᱱ ᱢᱮᱱᱟᱢ ᱡᱮ ᱱᱩᱠᱩ ᱫᱚ ᱪᱮᱫ ᱵᱟᱝᱠᱚ ᱵᱟᱲᱟᱭᱟ ᱴᱚᱯᱟ ᱴᱚᱯ ᱨᱮᱭᱟᱜ, ᱚᱱᱠᱟ ᱵᱷᱤᱰᱤᱭᱳ ᱠᱚ ᱡᱩᱛ ᱫᱟ ᱤᱱᱥᱴᱟᱜᱨᱟᱢ ᱨᱮ᱾ ᱱᱮᱠᱟ᱾ ᱥᱮᱠᱮᱱᱰ, ᱱᱩᱭ ᱫᱚ ᱚᱠᱟ ᱨᱮᱪᱚᱧ ᱧᱮᱞ ᱠᱟᱫᱮᱭᱟ᱾ ᱳ ᱦᱮᱸ, ᱮᱱ ᱦᱤᱞᱳᱜ ᱛᱟᱞᱟ ᱧᱤᱫᱟᱹ ᱡᱚᱠᱷᱚᱱ ᱜᱩᱜᱚᱞ ᱠᱨᱳᱢ ᱵᱨᱟᱣᱡᱟᱨ ᱨᱤᱧ ᱥᱟᱨᱪ ᱠᱮᱫᱟ ᱯᱟᱱᱩ, ᱛᱚᱠᱷᱚᱱ ᱱᱩᱭᱤᱧ ᱧᱮᱞ ᱞᱮᱫᱮᱭᱟ᱾ ᱣᱟᱦ ᱡᱤ ᱣᱟᱦ, ᱠᱨᱳᱢ ᱵᱨᱟᱣᱡᱟᱨ ᱨᱮᱫᱚ ᱴᱟᱯᱟᱴᱚᱯ ᱟᱨ ᱤᱱᱥᱴᱟᱜᱨᱟᱢ ᱨᱮᱫᱚ ᱯᱩᱡᱟᱹ ᱚᱨᱪᱚᱱᱟ᱾ ᱣᱟᱦ ᱡᱤ ᱣᱟᱦ᱾ ᱠᱨᱳᱢ ᱵᱨᱟᱣᱡᱟᱨ ᱨᱮᱫᱚ ᱮᱠᱫᱚᱢ ᱴᱟᱯᱟᱴᱚᱯ ᱛᱮ ᱯᱩᱨᱟᱹ ᱮᱠᱫᱚᱢ ᱥᱤᱲᱤᱡ ᱪᱟᱵᱟᱣ ᱠᱟᱫᱟ ᱠᱨᱳᱢ ᱵᱨᱟᱣᱡᱟᱨ ᱫᱚ᱾ ᱟᱨ ᱤᱱᱥᱴᱟᱜᱨᱟᱢ ᱨᱮ ᱦᱮᱡ ᱠᱟᱛᱮ ᱢᱚᱡᱽ ᱜᱮᱢ ᱯᱩᱡᱟᱹᱭᱮᱫ᱾ ᱣᱟᱦ, ᱱᱚᱰᱮ ᱫᱚ ᱥᱚᱛᱤ ᱥᱟᱵᱤᱛᱨᱤ ᱡᱩᱛᱩᱜ ᱠᱟᱱᱟ ᱯᱩᱡᱟᱹ ᱯᱩᱡᱟᱹ ᱛᱮ᱾ ᱣᱟᱦ ᱡᱤ ᱣᱟᱦ, ᱪᱮᱫ ᱵᱩᱫᱽᱫᱷᱤ ᱛᱟᱭ᱾ ᱯᱷᱟᱥᱴ ᱡᱚᱠᱷᱚᱱ ᱤᱱᱥᱴᱟᱜᱨᱟᱢ ᱤᱧ ᱡᱷᱤᱡ ᱠᱮᱫᱟ, ᱛᱚᱠᱷᱚᱱ ᱱᱚᱜᱼᱚ ᱱᱟ ᱵᱷᱤᱰᱤᱭᱳ ᱦᱮᱡ ᱮᱱᱟ᱾ ᱤᱧ ᱫᱚᱧ ᱢᱮᱱᱫᱟ, ᱳ ᱵᱷᱟᱭ, ᱤᱱᱟᱹᱜ ᱜᱟᱱ ᱠᱚᱲᱟ ᱢᱤᱞᱮ ᱤᱭᱟᱹᱭᱮᱫ ᱠᱚᱣᱟᱭ, ᱵᱷᱤᱰᱤᱭᱳ ᱡᱩᱛ ᱫᱟ, ᱩᱱᱟᱹᱜ ᱦᱚᱲ ᱢᱤᱞᱮ ᱡᱟᱶᱟᱭ ᱠᱟᱱ ᱛᱟᱭᱟ ᱠᱚ ᱱᱩᱭ ᱠᱩᱲᱤ ᱨᱮᱱ, ᱛᱟᱦᱞᱮ ᱱᱩᱭ ᱫᱚ ᱨᱳᱥᱴ ᱦᱩᱭᱩᱜ ᱜᱮᱭᱟ᱾ ᱳ ᱵᱟᱵᱟ, ᱠᱚᱢᱮᱱᱴ ᱡᱚᱠᱷᱚᱱᱤᱧ ᱯᱟᱲᱦᱟᱣ ᱮᱫᱟ, ᱱᱩᱭ ᱢᱟ ᱯᱟᱱᱩ ᱥᱴᱟᱨ ᱠᱟᱱᱟᱭ, ᱠᱩᱲᱤ ᱯᱟᱱᱩ ᱥᱴᱟᱨ᱾ ᱛᱚᱵᱮ ᱟᱹᱱᱤᱡ ᱤᱧ ᱫᱚ ᱛᱟᱦᱞᱮ ᱨᱳᱥᱴ ᱞᱟᱭ ᱜᱮ ᱛᱚ, ᱩᱱᱟᱹᱜ ᱜᱟᱱ ᱠᱚᱲᱟ ᱥᱚᱸᱜᱮ ᱤᱭᱟᱹᱭᱮᱫᱟ, ᱢᱟᱱᱮ ᱱᱤᱥᱪᱚᱭ ᱤᱭᱟᱹ ᱦᱮᱱᱟᱜ ᱛᱟᱭᱟ, ᱴᱟᱯᱟᱴᱚᱯ ᱨᱮ ᱮᱠᱥᱯᱤᱨᱤᱭᱮᱱᱥ ᱦᱮᱱᱟᱜ ᱛᱟᱭᱟ, ᱵᱟᱠᱷᱟᱡ ᱢᱤᱫᱴᱮᱱ ᱥᱟᱫᱷᱟᱨᱚᱱ ᱠᱩᱲᱤ ᱩᱱᱟᱹᱜ ᱜᱟᱱ ᱠᱚᱲᱟ ᱥᱚᱸᱜᱮ ᱤᱭᱟᱹ ᱫᱟᱲᱮᱭᱟᱜᱼᱟᱭ, ᱥᱟᱦᱟᱣ ᱫᱟᱲᱮᱭᱟᱜᱼᱟᱭ? ᱱᱟ᱾ ᱵᱟᱯᱨᱮ ᱵᱟᱯᱨᱮ, ᱯᱟᱱᱩ ᱥᱴᱟᱨ ᱦᱚᱸ ᱩᱱᱟᱹᱜ ᱠᱚ ᱵᱷᱤᱠᱟᱹᱨᱤ ᱪᱟᱵᱟᱭᱮᱱᱟ ᱡᱮ ᱱᱮᱛᱟᱨ ᱫᱚ ᱤᱱᱥᱴᱟᱜᱨᱟᱢ ᱨᱮᱦᱚᱸ ᱤᱭᱟᱹ ᱵᱷᱤᱰᱤᱭᱳ ᱟᱯᱞᱳᱰ ᱠᱟᱛᱮ ᱯᱚᱭᱥᱟ ᱤᱱᱠᱟᱢ ᱦᱩᱭᱩᱜ ᱠᱟᱱ ᱛᱟᱠᱚᱣᱟ᱾ ᱪᱷᱤ ᱪᱷᱤ ᱪᱷᱤ, ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱠᱚᱣᱟ ᱵᱟᱝ? ᱟᱨ ᱵᱷᱟᱭ, ᱤᱱᱥᱴᱟᱜᱨᱟᱢ ᱨᱮᱦᱚᱸ ᱮᱠᱫᱚᱢ ᱱᱩᱠᱩ ᱠᱚᱲᱟ ᱠᱚ ᱟᱨ ᱩᱞᱴᱟᱹ ᱯᱩᱞᱴᱟᱹ ᱵᱷᱤᱰᱤᱭᱳ ᱱᱟᱝᱴᱟ ᱠᱟᱛᱮ ᱤᱭᱟᱹ ᱠᱚᱠᱚ, ᱯᱷᱳᱴᱳ ᱠᱚᱠᱚ ᱤᱭᱟᱹ ᱟᱯᱞᱳᱰ ᱮᱫ, ᱢᱟᱱᱮ ᱪᱷᱤ, ᱞᱟᱡᱟᱣ ᱥᱚᱨᱚᱢ ᱵᱟᱹᱱᱩᱜᱼᱟ ᱱᱤᱱᱟᱹᱜ ᱜᱟᱱ ᱵᱟᱝ? ᱟᱦᱟᱨᱮ, ᱠᱤ ᱠᱚᱱ? ᱡᱟᱦᱟᱸᱭ ᱢᱚᱱᱮ ᱠᱟᱱ ᱡᱮ ᱯᱟᱱᱩ ᱥᱴᱟᱨ ᱵᱟᱭ ᱧᱮᱞ ᱛᱟᱦᱮᱱᱟ, ᱩᱱᱤ ᱫᱚ ᱪᱮᱫ ᱮ ᱢᱮᱱᱟ, ᱱᱩᱠᱤᱱ ᱫᱚ ᱵᱷᱟᱹᱞᱤ ᱠᱟᱯᱚᱞ ᱠᱟᱱᱟ ᱠᱤᱱ, ᱡᱟᱹᱱᱤᱡ ᱵᱷᱟᱹᱞᱤ ᱥᱤᱨᱤᱯ ᱦᱚᱲ ᱠᱟᱱᱟ ᱠᱤᱱ᱾ ᱟᱨ ᱚᱱᱟ ᱩᱱᱠᱤᱱᱟᱜ ᱡᱟᱦᱟᱸ ᱵᱮᱠᱜᱨᱟᱣᱩᱱᱰ ᱠᱟᱱᱟ, ᱚᱱᱟ ᱫᱚ ᱵᱟᱝ ᱠᱚ ᱵᱟᱲᱟᱭᱟ ᱚᱠᱚᱭ ᱜᱮ, ᱪᱮᱫ ᱞᱮᱠᱟ ᱠᱚ ᱴᱟᱯᱟᱴᱚᱯᱚᱜ ᱛᱟᱦᱮᱱᱟ ᱱᱩᱠᱩ᱾ কথাটা ঠিকই বলেছেন। ᱠᱨᱳᱢ ᱵᱨᱟᱣᱡᱟᱨ ᱦᱩᱭᱱᱟ, ᱮᱠᱥ ᱢᱟᱱᱮ ᱴᱩᱭᱴᱟᱨ ᱦᱩᱭᱱᱟ, ᱚᱱᱟ ᱠᱚ ᱚᱞᱨᱮᱰᱤ ᱠᱚ ᱥᱤᱲᱤᱡ ᱪᱟᱵᱟᱣ ᱠᱟᱫᱟ᱾ ᱮᱵᱟᱨᱮ ᱪᱮᱫ ᱠᱚ ᱥᱤᱲᱤᱡᱟ? ᱤᱱᱥᱴᱟᱜᱨᱟᱢ ᱦᱮᱱᱟᱜ, ᱤᱱᱥᱴᱟᱜᱨᱟᱢ ᱠᱚ ᱥᱤᱲᱤᱡᱟ, ᱚᱱᱟ ᱞᱟᱹᱜᱤᱫ ᱫᱚ ᱯᱮ ᱦᱮᱡ ᱠᱟᱱᱟ ᱤᱱᱥᱴᱟᱜᱨᱟᱢ ᱨᱮᱦᱚᱸ᱾ ᱱᱚᱣᱟ ᱫᱚ ᱥᱚᱵᱮ ᱥᱩᱨᱩ, ᱥᱚᱵᱮ ᱠᱷᱟᱹᱞᱤ ᱱᱟᱝᱴᱟ ᱱᱟᱝᱴᱟ ᱯᱷᱳᱴᱳ ᱠᱚ ᱯᱳᱥᱴ ᱫᱟ᱾ ᱛᱟᱨᱯᱚᱨᱮ ᱦᱚᱸ ᱠᱤᱪᱷᱩ ᱫᱤᱱ ᱯᱚᱨᱮᱢ ᱧᱮᱞ ᱠᱚᱣᱟ ᱩᱱᱠᱩ ᱫᱚ ᱟᱨᱚ ᱚᱱᱟ ᱴᱟᱯᱟᱴᱚᱯ ᱨᱮᱭᱟᱜ ᱠᱞᱤᱯ ᱤᱭᱟᱹ ᱠᱟᱛᱮ, ᱜᱮᱫ ᱠᱟᱛᱮ ᱚᱱᱟ ᱤᱱᱥᱴᱟᱜᱨᱟᱢ ᱨᱮᱠᱚ ᱤᱭᱟᱹᱭᱟ, ᱯᱳᱥᱴ ᱟᱠᱚ᱾ বলেন কি? ᱱᱚᱝᱠᱟᱱ ᱵᱷᱤᱠᱟᱹᱨᱤ ᱯᱟᱱᱩ ᱥᱴᱟᱨ ᱫᱚ ᱡᱤᱵᱚᱱ ᱨᱮ ᱵᱟᱹᱧ ᱧᱮᱞ ᱡᱚᱱᱟᱜ ᱠᱟᱱᱟ, ᱯᱨᱚᱛᱷᱚᱢ ᱵᱟᱨᱤᱧ ᱧᱮᱞ ᱡᱚᱱᱟᱜ ᱠᱟᱱᱟ, ᱵᱟᱯᱨᱮ᱾ ᱵᱟᱯᱨᱮ ᱵᱟᱯᱨᱮ, ᱤᱱᱥᱴᱟᱜᱨᱟᱢ ᱨᱮᱦᱚᱸ ᱛᱤᱱᱟᱹᱜ ᱥᱟᱹᱨᱤᱯ ᱥᱟᱹᱨᱤᱯ ᱵᱷᱤᱰᱤᱭᱳ ᱠᱚ ᱡᱩᱛ ᱮᱫᱟ᱾ ᱟᱢ ᱫᱚ ᱪᱤᱞᱤ ᱠᱟᱱᱟᱢ? ᱡᱚᱛᱚ ᱦᱚᱲ ᱠᱚ ᱵᱟᱲᱟᱭᱟ, ᱚᱱᱠᱟᱱᱟᱜ ᱵᱷᱤᱰᱤᱭᱳ ᱜᱮ ᱡᱩᱛ ᱢᱮ, ᱛᱚᱵᱮ ᱛᱚ ᱟᱞᱮ ᱞᱮᱠᱟᱱ ᱢᱤᱰᱤᱞ ᱠᱞᱟᱥ ᱦᱚᱲ ᱫᱚ ᱢᱚᱡᱟ ᱠᱚ ᱧᱟᱢᱟ᱾ ᱚᱱᱞᱤ ᱯᱷᱮᱱᱥ ᱫᱚ ᱵᱟᱝ, ᱚᱱᱞᱤ ᱯᱷᱮᱱᱥ ᱠᱞᱟᱵᱽ ᱫᱚ ᱵᱟᱝ ᱠᱚ ᱤᱭᱟᱹ ᱫᱟᱲᱮᱭᱟᱜᱼᱟ, ᱵᱟᱝ ᱠᱚ ᱥᱟᱵᱥᱠᱨᱟᱭᱤᱵ ᱫᱟᱲᱮᱭᱟᱜ ᱠᱟᱱᱟ᱾ ᱛᱚ ᱟᱞᱮ ᱞᱟᱹᱜᱤᱫ ᱦᱚᱸ ᱠᱤᱪᱷᱩ ᱪᱤᱱᱛᱟᱹᱭ ᱯᱮ, ᱥᱮ ᱫᱚ ᱵᱟᱝ ᱦᱮᱡ ᱠᱟᱛᱮ ᱥᱚᱛᱤ ᱥᱟᱵᱤᱛᱨᱤ ᱠᱟᱱᱟ ᱯᱮ᱾ ᱛᱚ ᱡᱟᱦᱟᱸᱭ ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ᱾ ᱟᱨ ᱤᱧᱟᱹᱜ ᱪᱮᱱᱮᱞ ᱵᱷᱤᱰᱤᱭᱳ ᱡᱩᱫᱤ ᱡᱟᱦᱟᱸᱭ ᱠᱩᱥᱤᱭᱟᱜ ᱠᱟᱱᱟ ᱛᱚ ᱯᱞᱤᱡᱽ ᱤᱧᱟᱹᱜ ᱵᱷᱤᱰᱤᱭᱳ ᱦᱟᱭᱤᱯ ᱯᱮ᱾ ᱛᱚ ᱡᱟᱦᱟᱸᱭ ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ, ᱮᱴᱟᱜ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ, ᱛᱚᱛᱚᱠᱷᱚᱱ ᱜᱮ ᱴᱟᱴᱟ᱾